ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱯᱮ ᱠᱚ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱡᱟᱦᱟᱸ ᱵᱷᱤᱰᱤᱭᱳ ᱵᱚᱱ ᱧᱮᱞᱟ, ᱚᱱᱟ ᱫᱚ ᱴᱩᱴᱤ ᱡᱷᱟᱨᱱᱟ, ᱠᱟᱭᱨᱟ ᱡᱷᱟᱨᱱᱟ ᱨᱮᱱᱟᱜ ᱠᱟᱱᱟ᱾ ᱡᱟᱦᱟᱸᱭ ᱠᱚ ᱞᱩᱜᱩᱵᱩᱨᱩ ᱵᱚᱱ ᱪᱟᱞᱟᱜ ᱠᱟᱱᱟ, ᱡᱟᱦᱟᱸᱭ ᱠᱚᱵᱚᱱ ᱥᱮᱴᱮᱨᱚᱜ ᱠᱟᱱᱟ, ᱩᱱᱠᱩ ᱫᱚ ᱱᱚᱛᱮ ᱦᱚᱸᱵᱚᱱ ᱧᱮᱞ ᱞᱮᱠᱷᱟᱱ ᱴᱩᱴᱤ ᱡᱷᱟᱨᱱᱟ, ᱠᱟᱭᱨᱟ ᱡᱷᱟᱨᱱᱟ, ᱟᱨᱦᱚᱸ ᱟᱭᱢᱟ ᱚᱱᱛᱮ ᱨᱮ ᱡᱷᱟᱨᱱᱟ ᱠᱚ ᱢᱮᱱᱟᱜᱼᱟ᱾ ᱚᱱᱟ ᱠᱚ ᱧᱮᱞ ᱞᱮᱠᱷᱟᱱ ᱢᱚᱱᱮ ᱠᱚ ᱨᱮᱭᱟᱲ ᱜᱮ ᱟᱹᱭᱠᱟᱹᱣ ᱜᱚᱫᱚᱜᱼᱟ᱾ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱞᱩᱜᱩᱵᱩᱨᱩ ᱞᱟᱛᱟᱨ ᱨᱮᱱᱟᱜ ᱧᱮᱱᱮᱞ ᱠᱟᱱᱟ, ᱥᱤᱱ ᱠᱟᱱᱟ᱾ ᱱᱚᱣᱟ ᱛᱟᱭᱚᱢ ᱡᱟᱦᱟᱸ ᱨᱮ ᱞᱟᱞᱯᱟᱹᱱᱤᱭᱟᱹ ᱢᱮᱱᱟᱜᱼᱟ ᱞᱩᱜᱩᱵᱩᱨᱩ ᱞᱟᱛᱟᱨ ᱨᱮ, ᱚᱸᱰᱮ ᱞᱟᱞᱯᱟᱹᱱᱤᱭᱟᱹ ᱠᱷᱚᱱ ᱜᱮ ᱴᱩᱴᱤ ᱡᱷᱟᱨᱱᱟ ᱥᱮ ᱠᱟᱭᱨᱟ ᱡᱷᱟᱨᱱᱟ ᱯᱤᱸᱰᱨᱟᱹ ᱟᱹᱛᱩ ᱢᱮᱱᱟᱜᱼᱟ, ᱚᱱᱟ ᱯᱤᱸᱰᱨᱟᱹ ᱟᱹᱛᱩ ᱥᱮᱫ ᱛᱮ ᱪᱟᱞᱟᱜ ᱦᱩᱭᱩᱜᱼᱟ᱾ ᱮᱱᱠᱷᱟᱱ ᱚᱱᱟ ᱯᱤᱸᱰᱨᱟᱹ ᱟᱹᱛᱩ ᱪᱟᱞᱟᱣ ᱠᱟᱛᱮ ᱜᱮ ᱠᱟᱭᱨᱟ ᱡᱷᱟᱨᱱᱟ ᱦᱚᱸ ᱧᱟᱢᱚᱜᱼᱟ, ᱴᱩᱴᱤ ᱡᱷᱟᱨᱱᱟ ᱧᱟᱢᱚᱜᱼᱟ, ᱟᱨᱦᱚᱸ ᱵᱳᱠᱟᱨᱳ ᱜᱟᱰᱟ ᱧᱟᱢᱚᱜᱼᱟ, ᱡᱟᱦᱟᱸ ᱫᱚ ᱚᱸᱰᱮ ᱫᱚ ᱠᱚᱭᱞᱟ ᱜᱮ ᱟᱹᱛᱩ ᱦᱤᱡᱩᱜᱼᱟ, ᱚᱱᱟ ᱠᱚ ᱥᱟᱱᱟᱢ ᱧᱮᱞ ᱧᱟᱢᱚᱜᱼᱟ᱾ ᱱᱚᱜᱼᱚ ᱱᱚᱣᱟ ᱫᱚ ᱠᱟᱭᱨᱟ ᱡᱷᱟᱨᱱᱟ ᱨᱮᱱᱟᱜ ᱫᱟᱜ ᱞᱤᱸᱜᱤ ᱟᱬᱜᱚᱱ ᱠᱟᱱᱟ᱾ ᱠᱟᱭᱨᱟ ᱡᱷᱟᱨᱱᱟ ᱱᱚᱜᱼᱚᱭ ᱦᱟᱱᱮ ᱮᱠᱫᱚᱢ ᱱᱚᱣᱟ ᱫᱚ ᱥᱚᱲᱚᱠ ᱠᱚ ᱛᱚᱞ ᱟᱠᱟᱜᱼᱟ᱾ ᱱᱚᱜᱼᱚᱭ ᱡᱤᱞᱤ ᱞᱤᱸᱜᱤ ᱟᱬᱜᱚᱱ ᱠᱟᱱᱟ, ᱱᱚᱣᱟ ᱫᱚ ᱛᱤᱥ ᱦᱚᱸ ᱵᱟᱝ ᱟᱸᱡᱮᱫᱚᱜᱼᱟ᱾ ᱱᱚᱜᱼᱚᱭ ᱱᱚᱝᱠᱟ ᱵᱚᱲᱚᱜ ᱵᱚᱲᱚᱜ ᱞᱤᱸᱜᱤᱱ ᱠᱟᱱᱟ, ᱱᱚᱜᱼᱚ ᱱᱚᱝᱠᱟ ᱛᱮ᱾ ᱯᱨᱚᱡᱮᱠᱴ ᱢᱟ ᱦᱟᱱᱮ ᱦᱟᱱᱛᱮ ᱨᱮ ᱛᱚᱞᱚᱜᱼᱟ᱾ ᱦᱳᱭ᱾ ᱦᱟᱱᱛᱮ ᱨᱮ᱾ ᱦᱳᱭ, ᱦᱟᱱᱮ ᱴᱩᱴᱤ ᱤᱭᱟᱹ ᱨᱮ᱾ ᱱᱚᱣᱟ ᱫᱚ ᱯᱤᱸᱰᱨᱟᱹ ᱠᱷᱚᱱ ᱱᱚᱰᱮ ᱞᱮ ᱦᱮᱡ ᱟᱠᱟᱱᱟ᱾ ᱯᱤᱸᱰᱨᱟᱹ ᱡᱟᱦᱟᱸ ᱫᱚ ᱚᱱᱟ ᱞᱩᱜᱩᱵᱩᱨᱩ, ᱡᱟᱦᱟᱸ ᱯᱤᱸᱰᱨᱟᱹ ᱢᱮᱱᱟᱜᱼᱟ, ᱞᱩᱜᱩᱵᱩᱨᱩ ᱪᱟᱞᱟᱜ ᱦᱚᱨ ᱨᱮ ᱚᱱᱟ ᱯᱤᱸᱰᱨᱟᱹ ᱟᱹᱛᱩ ᱯᱟᱨᱚᱢ ᱠᱟᱛᱮ ᱱᱤᱛᱚᱜ ᱫᱚ ᱠᱟᱭᱨᱟ ᱡᱷᱟᱨᱱᱟ ᱞᱮ ᱦᱤᱡᱩᱜ ᱠᱟᱱᱟ᱾ ᱱᱤᱛᱚᱜ ᱱᱚᱰᱮ ᱠᱟᱭᱨᱟ ᱡᱷᱟᱨᱱᱟ ᱞᱮ ᱦᱤᱡᱩᱜ ᱠᱟᱱᱟ᱾ ᱟᱨ ᱱᱩᱭ ᱱᱟᱦᱟᱜ ᱱᱚᱰᱮᱱᱤᱡ ᱢᱟᱹᱡᱷᱤ ᱵᱟᱵᱟ ᱢᱮᱱᱟᱭᱟ᱾ ᱯᱤᱸᱰᱨᱟᱹ ᱟᱹᱛᱩ ᱢᱟᱹᱡᱷᱤ ᱵᱟᱵᱟ᱾ ᱯᱤᱸᱰᱨᱟᱹ ᱟᱹᱛᱩ ᱢᱟᱹᱡᱷᱤ ᱵᱟᱵᱟ᱾ ᱱᱩᱭ ᱜᱮ ᱱᱟᱦᱟᱜ ᱟᱹᱭᱩᱨ ᱟᱠᱟᱫ ᱞᱮᱭᱟᱭ᱾ ᱟᱫᱚ ᱢᱟᱹᱡᱷᱤ ᱵᱟᱵᱟ ᱠᱟᱹᱴᱤᱡ ᱞᱟᱹᱭ ᱤᱫᱤᱭᱟᱞᱮ ᱵᱤᱱ, ᱚᱱᱟ ᱠᱚᱫᱚ ᱪᱮᱫ ᱠᱟᱱᱟ, ᱚᱠᱟ ᱠᱚ ᱥᱮᱫ ᱛᱮ ᱪᱮᱫ ᱞᱮᱠᱟ? ᱱᱚᱣᱟ ᱠᱟᱱ ᱛᱟᱵᱚ ᱜᱮᱭᱟ ᱠᱟᱭᱨᱟ ᱡᱷᱟᱨᱱᱟ᱾ ᱱᱚᱜᱼᱚ ᱱᱚᱣᱟ? ᱦᱳᱭ, ᱱᱚᱣᱟ ᱱᱟᱞᱟ ᱜᱮ᱾ ᱠᱟᱭᱨᱟ ᱡᱷᱟᱨᱱᱟ ᱫᱚ ᱟᱵᱚ ᱦᱩᱱᱟᱹᱝ ᱡᱟᱦᱟᱸ ᱨᱮ ᱥᱟᱛ ᱡᱩᱜᱽ ᱨᱮ ᱠᱟᱭᱨᱟ ᱦᱟᱸᱰᱮ ᱢᱮᱱᱟᱜ ᱟᱠᱟᱫᱼᱟ, ᱦᱟᱸᱰᱮ ᱢᱮᱱᱟᱜᱼᱟ᱾ ᱦᱳᱭ, ᱚᱸᱰᱮ ᱜᱮ ᱠᱟᱭᱨᱟ ᱢᱮᱱᱟᱜᱼᱟ, ᱚᱸᱰᱮ ᱜᱮ ᱡᱷᱟᱨᱱᱟ ᱫᱚ ᱚᱸᱰᱮ ᱠᱷᱚᱡ ᱜᱮ ᱯᱷᱩᱴᱟᱹᱣ ᱟᱠᱟᱱᱟ, ᱚᱸᱰᱮ ᱠᱷᱚᱡ ᱜᱮ ᱫᱟᱜ ᱫᱚ ᱞᱤᱸᱜᱤ ᱟᱬᱜᱚᱜ ᱠᱟᱱᱟ᱾ ᱟᱪᱪᱷᱟ, ᱨᱩᱣᱟᱹᱲ ᱡᱚᱠᱷᱚᱱ ᱱᱟᱦᱟᱜ ᱯᱩᱨᱟᱹ ᱠᱟᱭᱨᱟ ᱡᱷᱟᱨᱱᱟ ᱠᱟᱱᱟ ᱫᱚ ᱥᱮ? ᱱᱚᱜᱼᱚᱭ, ᱱᱚᱣᱟ ᱜᱮ ᱠᱟᱭᱨᱟ ᱡᱷᱟᱨᱱᱟ᱾ ᱟᱹᱰᱤ ᱰᱷᱮᱨ ᱠᱟᱭᱨᱟ ᱢᱮᱱᱟᱜᱼᱟ ᱪᱮᱛᱟᱱ ᱨᱮᱫᱚ ᱛᱚ, ᱥᱚᱠᱛᱚ᱾ ᱱᱚᱜᱼᱚᱭ ᱠᱟᱭᱨᱟ ᱫᱟᱨᱮ ᱵᱚᱱ ᱧᱮᱞᱮᱜᱼᱟ ᱥᱮ? ᱱᱚᱜᱼᱚᱭ᱾ ᱟᱪᱪᱷᱟ, ᱱᱚᱣᱟ ᱫᱚ ᱪᱮᱛᱟᱱ ᱨᱮᱦᱚᱸ ᱠᱟᱭᱨᱟ ᱫᱟᱨᱮ ᱢᱮᱱᱟᱜᱼᱟ᱾ ᱵᱚᱦᱩᱛ ᱡᱳᱨ ᱢᱮᱱᱟᱜᱼᱟ᱾ ᱱᱚᱣᱟ ᱫᱚ ᱨᱚᱦᱚᱭᱟᱜ ᱠᱟᱱᱟ ᱥᱮ ᱟᱡ ᱛᱮᱜᱮ? ᱟᱡ ᱛᱮᱜᱮ, ᱟᱡ ᱛᱮᱜᱮ, ᱟᱡ ᱛᱮᱜᱮ, ᱟᱡ ᱛᱮᱜᱮ, ᱦᱮᱸ᱾ ᱱᱚᱣᱟ ᱱᱟᱞᱟ ᱡᱮ ᱥᱟᱛ ᱡᱩᱜᱽ ᱨᱮ ᱵᱮᱱᱟᱣ ᱮᱱᱟ᱾ ᱱᱚᱜᱼᱚᱭ ᱫᱟᱜ ᱞᱤᱸᱜᱤᱱ ᱠᱟᱱᱟ᱾ ᱱᱚᱣᱟ ᱫᱚ 12 ᱢᱟᱥ ᱜᱮ ᱫᱟᱜ ᱞᱤᱸᱜᱤᱱᱟ ᱱᱚᱣᱟ ᱫᱚ᱾ ᱫᱷᱟᱢᱟᱥᱟ ᱧᱮᱞᱚᱜ ᱛᱟᱵᱮᱱᱟ ᱵᱟᱹᱱᱤᱭᱟ, ᱫᱷᱟᱢᱟᱥᱟ ᱧᱮᱞᱚᱜ ᱛᱟᱵᱮᱱᱟ᱾ ᱥᱤᱛᱩᱝ ᱫᱤᱱ ᱦᱚᱸ ᱫᱟᱜ ᱞᱤᱸᱜᱤᱱᱟ᱾ ᱦᱮᱸ᱾ ᱤᱱᱠᱟᱹ ᱜᱮ, ᱱᱤᱭᱟᱹ ᱠᱷᱚᱱ ᱰᱷᱮᱨ ᱨᱮᱦᱚᱸ ᱵᱟᱝ᱾ ᱦᱮᱸ, ᱵᱟᱝ᱾ ᱚᱠᱟ ᱡᱟᱭᱜᱟ ᱨᱮᱠᱚ ᱢᱮᱱᱟ ᱛᱚᱞ ᱫᱚ? ᱦᱟᱸᱰᱮ, ᱦᱟᱸᱰᱮ᱾ ᱛᱚᱞ ᱦᱟᱸᱰᱮ ᱠᱚ ᱢᱮᱱᱫᱟ᱾ ᱦᱮᱸ, ᱯᱤᱸᱰᱨᱟᱹ ᱯᱟᱦᱴᱟ ᱨᱮ᱾ ᱱᱚᱜᱼᱚ ᱱᱚᱰᱮ ᱫᱟᱜ ᱫᱚ ᱧᱮᱞᱚᱜ ᱠᱟᱱᱟ ᱵᱟᱹᱱᱤᱭᱟ ᱛᱮ᱾ ᱱᱚᱜᱼᱚ ᱱᱚᱝᱠᱟ ᱦᱟᱫᱟᱲ ᱦᱟᱫᱚᱲ ᱞᱤᱸᱜᱤᱱ ᱠᱟᱱᱟ᱾ ᱟᱪᱪᱷᱟ, ᱢᱟᱹᱡᱷᱤ ᱵᱟᱵᱟ, ᱱᱚᱝᱠᱟ ᱜᱮ 12 ᱢᱟᱥ ᱜᱮ ᱞᱤᱸᱜᱤᱜᱼᱟ? 12 ᱢᱟᱥ ᱱᱤᱝᱠᱟ ᱜᱮ ᱞᱤᱸᱜᱤᱜᱼᱟ᱾ ᱟᱪᱪᱷᱟ, ᱥᱤᱛᱩᱝ ᱫᱤᱱ ᱦᱚᱸ ᱡᱟᱦᱟᱸ ᱥᱤᱛᱩᱝ ᱫᱤᱱ ᱦᱚᱸ, ᱦᱮᱸ᱾ ᱟᱨ ᱵᱟᱹᱲᱤ ᱨᱮᱭᱟᱲ ᱥᱤᱛᱩᱝ ᱫᱤᱱ ᱦᱚᱸ ᱱᱚᱰᱮ ᱫᱚ᱾ ᱟᱹᱰᱤ ᱡᱳᱨ ᱨᱮᱭᱟᱲᱟ᱾ ᱦᱮᱸ᱾ ᱱᱩᱭ ᱱᱚᱣᱟ ᱫᱚ ᱥᱤᱛᱟᱹ ᱱᱟᱞᱟ ᱫᱚ ᱵᱟᱝ, ᱠᱟᱭᱨᱟ ᱡᱷᱟᱨᱱᱟ᱾ ᱠᱟᱭᱨᱟ ᱡᱷᱟᱨᱱᱟ᱾ ᱥᱤᱛᱟᱹ ᱱᱟᱞᱟ ᱫᱚ ᱚᱠᱟ ᱥᱮᱫ ᱨᱮ ᱢᱮᱱᱟᱜᱼᱟ? ᱥᱤᱛᱟᱹ ᱱᱟᱞᱟ ᱫᱚ ᱦᱟᱸᱰᱮ ᱜᱮᱵᱚ ᱵᱟᱹᱜᱤᱭᱮᱫᱟ, ᱯᱤᱸᱰᱨᱟᱹ ᱠᱷᱚᱡ ᱵᱟᱜᱟᱞ ᱨᱮ ᱚᱸᱰᱮ ᱜᱮ᱾ ᱚ, ᱦᱟᱱᱮ ᱦᱟᱱᱛᱮ ᱨᱮ ᱥᱤᱛᱟᱹ ᱱᱟᱞᱟ ᱫᱚ᱾ ᱦᱮᱸ᱾ ᱟᱫᱚ ᱠᱟᱭᱨᱟ ᱫᱚ ᱱᱩᱜᱼᱩ ᱱᱩᱭ ᱜᱚᱢᱠᱮ ᱧᱮᱞ ᱟᱠᱟᱫ ᱛᱟᱵᱚᱱᱟ᱾ ᱱᱩᱭ ᱛᱚ, ᱱᱩᱭ ᱜᱚᱢᱠᱮ ᱜᱮ ᱟᱹᱭᱩᱨ ᱞᱤᱫᱤᱧᱟᱭ, ᱠᱟᱭᱨᱟ ᱡᱷᱟᱨᱱᱟ ᱞᱤᱧ ᱨᱟᱠᱟᱵ ᱞᱮᱱ ᱛᱟᱦᱮᱸ ᱠᱟᱱᱟ᱾ ᱦᱳᱭ᱾ ᱛᱤᱥ ᱵᱤᱱ ᱨᱟᱠᱟᱵ ᱞᱮᱱᱟ? ᱚᱱᱟ ᱫᱚ ᱦᱩᱭᱮᱱᱟ ᱯᱟᱞᱮᱱᱚᱜ 15 ᱥᱟᱞ ᱞᱟᱦᱟ ᱜᱟᱱ᱾ ᱦᱮᱸ, ᱤᱱᱟᱹᱜ ᱜᱟᱱ ᱫᱚ ᱦᱳᱭ, ᱦᱳᱭ᱾ ᱦᱳᱭ᱾ ᱦᱮᱸ᱾ 15 ᱥᱟᱞ ᱞᱟᱦᱟ ᱨᱮᱞᱤᱧ ᱨᱟᱠᱟᱵ ᱟᱠᱟᱱᱟ᱾ ᱦᱮᱸ᱾ ᱟᱨ ᱟᱹᱞᱤᱧ ᱥᱟᱶᱛᱮ ᱡᱟᱦᱟᱸ ᱡᱩᱣᱟᱹᱱ ᱠᱚᱠᱚ ᱛᱟᱦᱮᱸ ᱠᱟᱱᱟ, ᱩᱱᱠᱩ ᱫᱚ ᱞᱮᱸᱜᱮᱫ ᱥᱚᱯᱚᱴ ᱠᱚ ᱞᱟᱸᱜᱟ ᱜᱚᱫ ᱮᱱᱟ᱾ ᱦᱮᱸ᱾ ᱟᱪᱪᱷᱟ, ᱱᱚᱣᱟ ᱨᱮᱱᱟᱜ ᱤᱛᱤᱦᱟᱥ ᱫᱚ ᱪᱮᱫ ᱠᱟᱱᱟ? ᱱᱟᱜᱟᱢ ᱪᱮᱫ ᱠᱟᱱᱟ? ᱠᱟᱭᱨᱟ ᱡᱷᱟᱨᱱᱟ ᱵᱚᱱ ᱢᱮᱱᱮᱫ ᱫᱚ ᱠᱟᱭᱨᱟ ᱡᱷᱟᱨᱱᱟ ᱠᱟᱱᱟ᱾ ᱦᱮᱸ᱾ ᱡᱟᱦᱟᱱᱟᱜ ᱱᱚᱣᱟ ᱨᱮ ᱡᱟᱦᱟᱱᱟᱜ ᱡᱚᱯᱚᱲ ᱢᱮᱱᱟᱜᱼᱟ ᱠᱟᱭᱨᱟ ᱡᱷᱟᱨᱱᱟ ᱥᱟᱞᱟᱜ? ᱠᱟᱭᱨᱟ ᱡᱷᱟᱨᱱᱟ ᱥᱟᱞᱟᱜ ᱫᱚ ᱱᱚᱰᱮ ᱫᱚ ᱯᱟᱹᱦᱞᱮ ᱫᱚ ᱱᱚᱣᱟ ᱛᱮᱜᱮ ᱞᱩᱜᱩ ᱵᱟᱵᱟ ᱫᱚ ᱦᱮᱡ ᱞᱮᱱᱟ ᱱᱚᱰᱮ ᱫᱚ᱾ ᱞᱩᱜᱩ ᱵᱟᱵᱟ ᱛᱟᱵᱚᱱ ᱡᱮ ᱱᱚᱰᱮ ᱢᱮᱱᱟᱭᱟ᱾ ᱟᱪᱪᱷᱟ᱾ ᱥᱟᱛ ᱡᱩᱜᱽ ᱨᱮ᱾ ᱟᱪᱪᱷᱟ᱾ ᱞᱩᱜᱩ ᱵᱟᱵᱟ ᱫᱚ ᱱᱚᱰᱮ ᱜᱮ ᱨᱟᱠᱟᱵ ᱞᱮᱱᱟ, ᱱᱚᱣᱟ ᱫᱚ ᱨᱟᱪᱟ ᱠᱟᱱ ᱛᱟᱭᱟ᱾ ᱦᱮᱸ, ᱥᱟᱛ ᱡᱩᱜᱽ ᱨᱮ᱾ ᱦᱮᱸ᱾ ᱱᱚᱣᱟ ᱠᱟᱱ ᱜᱮᱛᱟᱭᱟ᱾ ᱦᱟᱸᱰᱮ ᱫᱚᱭ ᱫᱩᱲᱩᱵ ᱮᱱᱟ, ᱱᱚᱣᱟ ᱜᱮ ᱨᱟᱪᱟ ᱫᱚ ᱦᱩᱭᱮᱱ ᱛᱟᱭᱟ, ᱱᱚᱣᱟ ᱛᱮᱜᱮ ᱨᱟᱠᱟᱵ ᱞᱮᱱᱟ᱾ ᱱᱚᱣᱟ ᱛᱮ ᱨᱟᱠᱟᱵ ᱮᱱᱟᱭ᱾ ᱦᱮᱸ᱾ ᱦᱮᱸ᱾ ᱚᱠᱟᱨ ᱯᱚᱨᱮ ᱜᱮ ᱱᱚᱣᱟ ᱫᱚ ᱱᱚᱰᱮ ᱛᱚᱞᱮᱫ ᱠᱟᱱ ᱛᱟᱦᱮᱱᱟ, ᱦᱮᱸ ᱥᱮ? ᱟᱪᱪᱷᱟ᱾ ᱟᱫᱚ ᱥᱮᱨᱮᱧ ᱦᱚᱸᱠᱚ ᱥᱮᱨᱮᱧ ᱠᱟᱜᱼᱟ, ᱱᱚᱛᱮ ᱞᱩᱜᱩ ᱵᱩᱨᱩ ᱟᱨ ᱱᱚᱛᱮ ᱡᱮᱞᱜᱟ ᱵᱩᱨᱩ, ᱦᱮᱸ ᱥᱮ? ᱚᱠᱟ ᱫᱚ ᱡᱮᱞᱜᱟ ᱵᱩᱨᱩ? ᱱᱚᱣᱟ, ᱦᱮᱸ᱾ ᱱᱚᱣᱟ ᱫᱚ ᱡᱮᱞᱜᱟ ᱵᱩᱨᱩ, ᱦᱮᱸ, ᱱᱚᱣᱟ, ᱚᱱᱟ ᱜᱮ ᱱᱟᱦᱟᱜ ᱠᱟᱯᱥᱟ ᱤᱭᱟᱹ ᱫᱚ᱾ ᱡᱮᱞᱜᱟ ᱵᱩᱨᱩ, ᱠᱟᱯᱥᱟ ᱜᱚᱸᱥᱟᱭ᱾ ᱦᱮᱸ, ᱠᱟᱯᱥᱟ ᱜᱚᱸᱥᱟᱭ, ᱦᱮᱸ ᱪᱮ? ᱚ ᱦᱚᱸ, ᱴᱷᱤᱠ, ᱴᱷᱤᱠ᱾ ᱦᱚᱞᱟ ᱱᱟᱦᱟᱜ ᱤᱭᱟᱹ ᱨᱚᱲ ᱠᱮᱜᱼᱟ ᱛᱚ᱾ ᱟᱫᱚ ᱠᱚ ᱥᱮᱨᱮᱧ ᱠᱟᱜ ᱛᱟᱵᱚᱱᱟ, ᱚᱱᱟᱜᱮ ᱱᱚᱛᱮ ᱞᱩᱜᱩ ᱵᱩᱨᱩ, ᱱᱚᱛᱮ ᱡᱮᱞᱜᱟ ᱵᱩᱨᱩ, ᱚᱱᱟ ᱛᱟᱞᱟᱨᱮ ᱵᱚᱠᱟᱨᱚ ᱱᱟᱹᱭ᱾ ᱞᱩᱜᱩ ᱵᱩᱨᱩ ᱥᱟᱞ ᱥᱟᱨᱟᱢ ᱫᱷᱤᱨᱤ ᱠᱚ ᱜᱩᱲᱠᱟᱹᱣᱟ, ᱵᱚᱠᱟᱨᱚ ᱱᱟᱹᱭ ᱫᱚ ᱛᱚᱞ ᱮᱱᱟ ᱨᱮ᱾ ᱟᱪᱪᱷᱟ᱾ ᱱᱚᱣᱟ ᱫᱚ ᱵᱚᱠᱟᱨᱚ ᱱᱟᱹᱭ᱾ ᱵᱚᱠᱟᱨᱚ ᱱᱟᱹᱭ᱾ ᱚᱠᱟ ᱞᱮᱠᱟ ᱵᱤᱱ ᱞᱟᱹᱭ ᱠᱮᱜᱼᱟ? ᱱᱚᱛᱮ ᱞᱩᱜᱩ ᱵᱩᱨᱩ ᱟᱨ ᱱᱚᱛᱮ ᱡᱮᱞᱜᱟ ᱵᱩᱨᱩ᱾ ᱟᱪᱪᱷᱟ᱾ ᱥᱮᱨᱮᱧ ᱠᱟᱜ ᱠᱚ ᱮᱱᱟᱝ ᱨᱮ᱾ ᱟᱪᱪᱷᱟ, ᱟᱪᱪᱷᱟ᱾ ᱱᱚᱛᱮ ᱞᱩᱜᱩ ᱵᱩᱨᱩ, ᱱᱚᱛᱮ ᱡᱮᱞᱜᱟ ᱵᱩᱨᱩ, ᱚᱱᱟ ᱛᱟᱞᱟᱨᱮ ᱵᱚᱠᱟᱨᱚ ᱱᱟᱹᱭ᱾ ᱞᱩᱜᱩ ᱵᱩᱨᱩ ᱥᱟᱞ ᱥᱟᱨᱟᱢ ᱫᱷᱤᱨᱤ ᱠᱚ ᱜᱩᱲᱠᱟᱹᱣᱟ, ᱵᱚᱠᱟᱨᱚ ᱱᱟᱹᱭ ᱫᱚ ᱛᱚᱞ ᱮᱱᱟ ᱨᱮ᱾ ᱟᱫᱚ ᱱᱚᱰᱮ ᱜᱮ ᱛᱚᱞ ᱫᱚ ᱛᱚᱞ ᱮᱱᱟ᱾ ᱟᱫᱚ ᱡᱚᱠᱷᱚᱱ ᱦᱟᱹᱱᱤ ᱟᱨ ᱱᱟᱹᱭ ᱠᱤᱱ ᱮᱯᱮᱨ ᱦᱮᱸᱰᱮᱡ ᱮᱱᱟ ᱥᱮ, ᱦᱟᱱᱟᱛᱮ ᱫᱟᱜ ᱮ ᱥᱚᱡᱷᱮᱭᱮᱫ ᱛᱟᱦᱮᱱᱟ, ᱦᱟᱱᱟ ᱯᱟᱦᱴᱟ ᱛᱮ, ᱦᱮᱸ᱾ ᱩᱱ ᱨᱮᱜᱮ ᱡᱚᱠᱷᱚᱱ ᱮ ᱛᱷᱤᱭᱟᱹ ᱜᱚᱫ ᱠᱟᱜ ᱛᱟᱭᱟ᱾ ᱟᱪᱪᱷᱟ᱾ ᱦᱮᱸ ᱥᱮ, ᱩᱱ ᱨᱮᱜᱮ ᱱᱚᱰᱮ ᱫᱚ ᱵᱟᱝ ᱴᱟᱦᱨᱟᱣ ᱞᱮᱱᱟ᱾ ᱟᱹᱠᱤᱱ ᱜᱮᱠᱤᱱ ᱮᱯᱮᱨ ᱦᱮᱸᱰᱮᱡᱚᱜ ᱠᱟᱱ ᱛᱟᱦᱮᱱᱟ, ᱩᱱᱤ ᱦᱚᱸ ᱛᱚᱞ ᱪᱟᱠᱟ ᱨᱮ ᱛᱟᱦᱮᱸ ᱞᱮᱱᱟᱭ, ᱟᱨ ᱦᱟᱹᱱᱤ ᱪᱮᱫ ᱮ ᱪᱤᱠᱟᱹ ᱠᱮᱫᱟ, ᱡᱚᱞᱫᱤ ᱮ ᱠᱩᱠᱲᱩ ᱠᱮᱪᱟ ᱠᱮᱫᱟᱭ, ᱥᱤᱢᱮ ᱠᱩᱠᱲᱩ ᱦᱚᱪᱚ ᱠᱮᱫ ᱠᱚᱣᱟ᱾ ᱛᱟᱵ ᱞᱩᱜᱩ ᱵᱟᱵᱟ ᱦᱩᱱᱟᱹᱝ ᱮ ᱢᱮᱱ ᱠᱮᱫᱟ, "ᱳᱨᱮ, ᱥᱮᱛᱟᱜ ᱮᱱᱟ", ᱚᱱᱠᱟ ᱨᱮᱜᱮ ᱛᱟᱦᱮᱸᱭᱮᱱᱟ ᱱᱚᱣᱟ ᱫᱚ᱾ ᱟᱪᱪᱷᱟ᱾ ᱠᱷᱟᱱ ᱥᱮᱛᱟᱜ ᱮᱱ ᱠᱷᱟᱱ? ᱵᱟᱝ ᱛᱚᱞ ᱴᱟᱦᱨᱟᱣ ᱞᱮᱱᱟ᱾ ᱟᱪᱪᱷᱟ᱾ ᱚᱠᱟ ᱛᱚᱞ ᱞᱮᱱᱟ? ᱱᱚᱣᱟ ᱱᱚᱰᱮ ᱜᱮ, ᱱᱚᱰᱮ ᱵᱚᱦᱩᱛ ᱫᱷᱤᱨᱤ ᱢᱮᱱᱟᱜᱼᱟ, ᱚᱸᱰᱮ ᱠᱷᱚᱡ ᱦᱟᱸᱜ ᱩᱫᱩᱜ ᱟᱵᱮᱱᱟᱞᱤᱧ᱾ ᱦᱟᱱᱛᱮ ᱪᱮᱛᱟᱱ ᱥᱮᱫ ᱦᱚᱸ ᱵᱟᱹᱱᱩᱜᱼᱟ, ᱱᱚᱰᱮ ᱠᱷᱚᱡ ᱱᱚᱛᱮ ᱫᱚ ᱯᱩᱨᱟᱹ ᱱᱚᱣᱟ ᱜᱮ ᱥᱟᱱᱟᱢ ᱠᱷᱚᱭᱚ ᱟᱬᱜᱚᱭᱮᱱᱟ, ᱱᱚᱣᱟ ᱜᱮ᱾ ᱱᱚᱛᱮ ᱫᱚ ᱫᱟᱜ ᱦᱤᱡᱩᱜ ᱠᱟᱱ ᱫᱚ ᱚᱠᱟ ᱠᱷᱚᱱᱟᱜ? ᱱᱚᱛᱮ? ᱱᱚᱣᱟ ᱫᱟᱜ? ᱱᱚᱣᱟ ᱫᱚ ᱱᱚᱛᱮ, ᱱᱚᱣᱟ? ᱦᱳᱭ᱾ ᱱᱚᱣᱟ ᱫᱚ ᱦᱤᱡᱩᱜ ᱠᱟᱱᱟ᱾ ᱦᱮᱸ᱾ ᱚᱠᱟ ᱠᱷᱚᱱᱟᱜ? ᱜᱷᱟᱴᱚ ᱪᱮᱛᱟᱱ ᱦᱟᱱᱛᱮ ᱟᱸᱡᱚᱢ ᱟᱠᱟᱫ ᱵᱮᱱ ᱱᱟᱭᱟ ᱢᱳᱲ? ᱦᱮᱸ, ᱱᱟᱭᱟ ᱢᱳᱲ, ᱦᱮᱸ᱾ ᱱᱟᱭᱟ ᱢᱳᱲ᱾ ᱱᱟᱭᱟ ᱢᱳᱲ᱾ ᱦᱮᱸ, ᱟᱹᱛᱩ ᱠᱤᱨᱤᱵᱟᱱᱫᱟ᱾ ᱟᱪᱪᱷᱟ, ᱱᱟᱭᱟ ᱢᱳᱲ ᱞᱤᱧ ᱟᱸᱡᱚᱢ ᱟᱠᱟᱫ᱾ ᱦᱮᱸ, ᱚᱱᱟ ᱨᱳᱰ ᱛᱮ ᱦᱳᱭ, ᱪᱟᱞᱟᱜᱼᱟ᱾ ᱦᱳᱭ, ᱚᱸᱰᱮ ᱠᱷᱚᱡ ᱜᱮ ᱦᱤᱡᱩᱜ ᱠᱟᱱᱟ, ᱚᱸᱰᱮ ᱠᱷᱚᱡ᱾ ᱦᱮᱸ᱾ ᱟᱨ ᱱᱚᱛᱮ ᱫᱚ ᱱᱚᱣᱟ ᱪᱮᱫ ᱵᱩᱨᱩ ᱵᱤᱱ ᱞᱟᱹᱭ ᱠᱮᱜᱼᱟ? ᱱᱚᱣᱟ ᱫᱚ ᱡᱮᱞᱜᱟ ᱵᱩᱨᱩ᱾ ᱡᱮᱞᱜᱟ ᱵᱩᱨᱩ᱾ ᱦᱮᱸ᱾ ᱟᱨ ᱪᱮᱫ ᱪᱚᱝ ᱦᱟᱱᱛᱮ ᱨᱮ ᱪᱮᱫ ᱯᱮ ᱞᱟᱹᱭ ᱠᱮᱜᱼᱟ? ᱱᱟᱦᱟᱜ ᱱᱚᱣᱟ ᱥᱮ ᱱᱟᱛᱮ ᱠᱟᱯᱥᱟ᱾ ᱠᱟᱯᱥᱟ᱾ ᱦᱮᱸ, ᱡᱮᱞᱜᱟ ᱵᱩᱨᱩ ᱠᱟᱯᱥᱟ᱾ ᱵᱩᱨᱩ, ᱦᱮᱸ᱾ ᱦᱮᱸ, ᱦᱮᱸ᱾ ᱟᱫᱚ ᱞᱩᱜᱩ ᱵᱟᱵᱟ ᱵᱩᱨᱩ ᱫᱚ ᱱᱚᱰᱮ ᱫᱚ ᱢᱮᱨᱚᱢ ᱫᱚ ᱦᱮᱸᱫᱮ ᱠᱚᱜᱮ ᱵᱚᱱ ᱵᱚᱸᱜᱟ ᱵᱟᱲᱟ ᱠᱚᱣᱟ ᱟᱨ ᱜᱚᱞᱟ ᱠᱚ᱾ ᱦᱮᱸ᱾ ᱥᱤᱢ ᱦᱚᱸ ᱟᱨᱟᱜ ᱠᱚ, ᱦᱮᱸ ᱥᱮ? ᱦᱮᱸ, ᱦᱮᱸ᱾ ᱟᱨ ᱠᱟᱯᱥᱟ ᱵᱟᱵᱟ ᱫᱚ ᱯᱚᱸᱰ ᱠᱚ᱾ ᱚᱱᱠᱟ ᱵᱚᱸᱜᱟ ᱵᱩᱨᱩ ᱦᱩᱭᱩᱜᱼᱟ᱾ ᱟᱹᱞᱤᱧ ᱫᱚ ᱦᱤᱨᱟᱹᱞᱟᱞ ᱥᱚᱨᱮᱱ᱾ ᱦᱤᱨᱟᱹᱞᱟᱞ ᱥᱚᱨᱮᱱ᱾ ᱦᱳᱭ᱾ ᱟᱨ ᱱᱩᱭ ᱛᱟᱵᱚᱱ ᱯᱤᱲ ᱯᱟᱨᱜᱟᱱᱟᱭ ᱥᱮᱴᱮᱨ ᱟᱠᱟᱱᱟ ᱟᱴ ᱠᱩᱥᱤ ᱰᱩᱢᱵᱩᱨᱤᱭᱟᱹ ᱠᱷᱚᱱ, ᱢᱟᱱᱚᱛᱟᱱ ᱞᱚᱠᱷᱚᱱ ᱪᱚᱱᱫᱨᱚ ᱢᱟᱨᱰᱤ᱾ ᱩᱱᱠᱤᱱ ᱦᱚᱸ ᱱᱚᱣᱟ ᱠᱟᱭᱨᱟ ᱡᱷᱟᱨᱱᱟ ᱧᱮᱞ ᱠᱤᱱ ᱦᱮᱡ ᱟᱠᱟᱱᱟ᱾ ᱱᱚᱰᱮᱱᱟᱜ ᱟᱵᱚᱣᱟᱜ ᱟᱜᱟᱢ, ᱥᱮᱫᱟᱭ ᱨᱮᱱᱟᱜ ᱱᱟᱜᱟᱢ ᱟᱨ ᱟᱜᱟᱢ ᱪᱮᱫ ᱢᱮᱱᱟᱜᱼᱟ, ᱚᱱᱟ ᱠᱚ ᱱᱩᱠᱤᱱ ᱠᱤᱱ ᱞᱟᱹᱭ ᱥᱚᱫᱚᱨ ᱟᱵᱚᱱ ᱠᱟᱱᱟ᱾ ᱢᱟᱹᱡᱷᱤ ᱵᱟᱵᱟ ᱛᱟᱹᱠᱤᱱ, ᱦᱮᱸ, ᱯᱤᱸᱰᱨᱟᱹ ᱢᱟᱹᱡᱷᱤ ᱵᱟᱵᱟ᱾ ᱦᱮᱸ, ᱫᱩ ᱛᱟᱞᱟ ᱵᱟᱥ ᱦᱮᱡ ᱟᱠᱟᱱᱟ᱾ ᱦᱳᱭ, ᱴᱟᱴᱟ ᱠᱷᱚᱱ ᱠᱚ ᱦᱮᱡ ᱞᱮᱱ ᱛᱟᱵᱚᱱᱟ᱾ ᱟᱫᱚ ᱱᱩᱠᱩ ᱡᱚᱛᱚ ᱴᱟᱴᱟ ᱠᱷᱚᱱ ᱠᱚ ᱦᱮᱡ ᱟᱠᱟᱱᱟ᱾ ᱦᱤᱨᱟᱞᱟᱞ ᱥᱮ? ᱦᱳᱭ, ᱦᱤᱨᱟᱞᱟᱞ ᱥᱚᱨᱮᱱ᱾ ᱦᱟᱛᱟᱣ ᱠᱟᱜ ᱛᱟᱢ ᱯᱷᱳᱱ ᱱᱚᱢᱵᱚᱨ ᱫᱚ᱾ ᱫᱚᱦᱚᱭ ᱵᱮᱱ᱾ ᱦᱟᱛᱟᱣ ᱡᱟᱦᱟᱱᱟᱜ᱾ ᱱᱚᱣᱟ ᱟᱹᱛᱩ ᱠᱚᱫᱚ ᱚᱠᱚᱭ ᱠᱚᱣᱟᱜ? ᱛᱤᱱ ᱥᱟᱺᱜᱤᱧ ᱨᱮ ᱟᱹᱛᱩ ᱢᱮᱱᱟᱜᱼᱟ ᱟᱹᱵᱤᱱ, ᱟᱵᱚ ᱟᱹᱛᱩ ᱠᱚ ᱱᱚᱣᱟ ᱠᱚᱨᱮ? ᱱᱚᱰᱮ ᱫᱚ ᱠᱟᱥᱤᱴᱟᱬ ᱱᱚᱰᱮ ᱜᱮ ᱢᱮᱱᱟᱜᱼᱟ, ᱠᱟᱥᱤᱴᱟᱬ ᱜᱟᱰᱟ ᱚᱱᱟ ᱥᱟᱨᱮ᱾ ᱠᱟᱥᱤᱴᱟᱬ᱾ ᱦᱮᱸ, ᱠᱟᱥᱤᱴᱟᱬ᱾ ᱟᱨ ᱞᱟᱦᱟ ᱫᱚ ᱴᱩᱴᱤ ᱡᱷᱟᱨᱱᱟ᱾ ᱴᱩᱴᱤ ᱡᱷᱟᱨᱱᱟ᱾ ᱦᱳᱭ᱾ ᱦᱤᱨᱟᱞᱟᱞ ᱥᱮ? ᱦᱮᱸ, ᱦᱤᱨᱟᱞᱟᱞ ᱥᱚᱨᱮᱱ, ᱢᱟᱹᱡᱷᱤ ᱵᱟᱵᱟ ᱯᱤᱸᱰᱨᱟᱹ᱾ ᱦᱤᱨᱟᱞᱟᱞ ᱥᱚᱨᱮᱱ᱾ ᱥᱚᱨᱮᱱ ᱞᱩᱜᱩ, ᱦᱮᱸ, ᱞᱩᱜᱩᱧ ᱚᱞ ᱠᱮᱫᱼᱟ, ᱞᱩᱜᱩ ᱵᱩᱨᱩ᱾ ᱦᱮᱸ, ᱦᱮᱸ᱾ ᱦᱮᱸ? ᱦᱳᱭ᱾ ᱠᱟᱭᱨᱟ ᱡᱷᱟᱨᱱᱟ᱾ ᱠᱟᱭᱨᱟ ᱡᱷᱟᱨᱱᱟ᱾ ᱦᱟᱱᱮ ᱛᱟᱨᱟ, ᱦᱟᱱᱮ ᱪᱮᱛᱟᱱ ᱥᱮᱫ ᱨᱮ ᱢᱮᱱᱟᱜᱼᱟ᱾ ᱟᱨᱚ ᱦᱟᱱᱛᱮ ᱟᱨᱚ ᱢᱮᱱᱟᱜᱼᱟ, ᱡᱚ ᱟᱠᱟᱱᱟ᱾ ᱦᱳᱭ, ᱦᱳᱭ᱾ ᱵᱟᱭ ᱫᱟᱜᱟ, ᱚᱠᱟ ᱞᱮᱠᱟ ᱠᱚ ᱵᱩᱡᱷᱟᱹᱣ ᱠᱟᱱᱟ? ᱡᱚᱠᱷᱚᱱ ᱵᱟᱭ ᱫᱟᱜᱟ, ᱮᱱᱠᱷᱟᱱ ᱱᱚᱰᱮ ᱞᱟᱜᱽᱬᱮ ᱠᱚ ᱮᱱᱮᱡ ᱞᱮᱠᱷᱟᱱ ᱜᱮ ᱫᱟᱜᱟᱭ᱾ ᱱᱚᱣᱟ ᱠᱟᱹᱦᱱᱤ ᱢᱮᱱᱟᱜᱼᱟ, ᱱᱚᱣᱟ ᱱᱟᱜᱟᱢ ᱢᱮᱱᱟᱜᱼᱟ᱾ ᱥᱚᱛ ᱜᱮᱭᱟ ᱱᱚᱰᱮᱱᱟᱜ᱾ ᱟᱠᱟᱞᱟ, ᱟᱵᱚ ᱥᱚᱛ ᱜᱮᱭᱟ᱾ ᱦᱩᱲᱩ ᱠᱚᱵᱚᱱ ᱨᱚᱦᱚᱭ ᱠᱟᱜᱼᱟ, ᱩᱱ ᱡᱚᱠᱷᱚᱱ ᱵᱟᱭ ᱫᱟᱜ ᱞᱮᱠᱷᱟᱱ ᱱᱚᱰᱮ ᱞᱟᱜᱽᱬᱮ ᱥᱚᱛ ᱜᱮᱭᱟ ᱵᱚᱸᱜᱟ᱾ ᱥᱚᱛ᱾ ᱱᱚᱣᱟ ᱫᱚ ᱥᱚᱛ ᱧᱚᱜ ᱜᱮᱭᱟ, ᱡᱟᱦᱟᱸ ᱠᱚ ᱞᱟᱹᱭᱮᱜᱼᱟ ᱱᱚᱰᱮ ᱫᱚ ᱥᱚᱛ ᱜᱮᱭᱟ᱾ ᱱᱤᱛᱚᱜ ᱦᱚᱸᱠᱚ ᱮᱱᱮᱡ ᱜᱮᱭᱟ ᱱᱚᱰᱮ᱾ ᱵᱟᱝᱜᱮ, ᱟᱵᱚ ᱫᱚ ᱞᱟᱥᱴ ᱨᱮ᱾ ᱢᱮᱱᱟᱜᱼᱟ, ᱢᱮᱱᱟᱜᱼᱟ᱾ ᱱᱚᱛᱮ ᱟᱨᱦᱚᱸ ᱠᱚ ᱪᱟᱞᱟᱣᱱᱟ, ᱨᱮᱞᱟᱣᱱᱟ ᱠᱚ ᱴᱩᱴᱤ ᱡᱷᱟᱨᱱᱟ ᱧᱮᱞ᱾ ᱱᱚᱛᱮ ᱦᱚᱸ ᱢᱤᱫᱴᱟᱝ ᱡᱷᱟᱨᱱᱟ ᱢᱮᱱᱟᱜᱼᱟ, ᱚᱱᱟ ᱦᱚᱸ ᱞᱩᱜᱩ ᱵᱩᱨᱩ ᱠᱷᱚᱱ ᱜᱮ ᱟᱬᱜᱚ ᱟᱠᱟᱱᱟ᱾ ᱮᱱᱠᱷᱟᱱ ᱚᱠᱟ ᱞᱮᱠᱟ ᱟᱬᱜᱚ ᱟᱠᱟᱱᱟ, ᱚᱱᱟᱜᱮ ᱥᱟᱱᱟᱢ ᱠᱚᱛᱮ ᱜᱮᱵᱚᱱ ᱧᱮᱞᱟ ᱱᱟᱦᱟᱜ᱾ ᱱᱩᱠᱩ ᱡᱟᱦᱟᱸ ᱧᱮᱧᱮᱞ ᱠᱚ ᱪᱟᱞᱟᱜ ᱠᱟᱱᱟ, ᱱᱩᱠᱩ ᱦᱚᱸ ᱡᱷᱟᱨᱱᱟ ᱧᱮᱧᱮᱞ ᱠᱚ ᱪᱟᱞᱟᱜ ᱠᱟᱱᱟ᱾ ᱚᱸᱰᱮ ᱫᱚ ᱢᱤᱫᱴᱟᱝ ᱫᱷᱤᱨᱤ ᱵᱩᱨᱩ ᱠᱷᱚᱱ ᱜᱩᱲᱫᱟᱹᱣ ᱟᱬᱜᱚ ᱞᱮᱱᱟ, ᱮᱱᱠᱷᱟᱱ ᱚᱱᱟ ᱫᱷᱤᱨᱤ ᱫᱚ ᱚᱱᱟ ᱚᱲᱟᱜ ᱥᱩᱨ ᱛᱮ ᱪᱟᱞᱟᱣ ᱮᱱᱟ, ᱢᱮᱱᱠᱷᱟᱱ ᱚᱲᱟᱜ ᱫᱚᱭ ᱮᱲᱟᱣ ᱠᱮᱜᱼᱟ᱾ ᱚᱸᱰᱮᱱ ᱦᱚᱲ ᱠᱚᱠᱚ ᱢᱮᱱᱮᱜᱼᱟ ᱡᱮ ᱱᱚᱣᱟ ᱫᱚ ᱵᱚᱸᱜᱟ ᱫᱟᱲᱮ ᱛᱟᱦᱮᱸ ᱠᱟᱱᱟ, ᱚᱱᱟᱛᱮ ᱚᱱᱟ ᱚᱲᱟᱜ ᱥᱮᱫ ᱛᱮᱫᱚ ᱵᱟᱝ ᱜᱩᱲᱫᱟᱹᱣ ᱟᱬᱜᱚ ᱞᱮᱱᱟ, ᱚᱱᱟ ᱮᱲᱟᱣ ᱠᱟᱛᱮ ᱜᱮ ᱜᱩᱲᱫᱟᱹᱣ ᱟᱬᱜᱚᱭᱮᱱ ᱛᱮ ᱚᱱᱟ ᱫᱚ ᱵᱳᱠᱟᱨᱳ ᱜᱟᱰᱟ ᱥᱮᱫ ᱪᱟᱞᱟᱣ ᱮᱱᱟ᱾ ᱟᱫᱚ ᱚᱱᱟ ᱜᱮ ᱱᱟᱦᱟᱜ ᱯᱩᱥᱴᱟᱹ ᱯᱩᱥᱴᱤ ᱫᱚ ᱱᱚᱰᱮ ᱵᱟᱝ ᱫᱮᱠᱷᱟᱣ ᱟᱠᱟᱱᱟ, ᱢᱮᱱᱠᱷᱟᱱ ᱛᱟᱭᱚᱢ ᱫᱟᱨᱟᱢ ᱡᱟᱦᱟᱸᱭ ᱠᱚᱵᱚᱱ ᱪᱟᱞᱟᱜᱼᱟ, ᱮᱱᱠᱷᱟᱱ ᱩᱱᱠᱩ ᱫᱚᱵᱚᱱ ᱧᱮᱞᱟ, ᱩᱱᱠᱩ ᱧᱮᱞ ᱠᱟᱛᱮ ᱵᱚᱱ ᱦᱤᱡᱩᱜ ᱢᱟ᱾ ᱱᱚᱣᱟ ᱫᱷᱟᱹᱨᱛᱤ ᱢᱟ ᱟᱹᱰᱤ ᱦᱟᱦᱟᱲᱟ ᱜᱮᱭᱟ᱾ ᱡᱟᱦᱟᱸ ᱨᱮᱜᱮᱢ ᱪᱟᱞᱟᱜᱼᱟ, ᱱᱟᱣᱟ ᱱᱟᱣᱟ ᱡᱤᱱᱤᱥᱮᱢ ᱧᱮᱞ ᱧᱟᱢᱟ᱾ ᱱᱚᱰᱮ ᱦᱚᱸ ᱚᱱᱠᱟᱜᱮ ᱧᱮᱞ ᱟᱠᱟᱱᱟ, ᱚᱯᱮᱞ ᱟᱠᱟᱱᱟ, ᱡᱟᱦᱟᱸ ᱫᱚ ᱞᱩᱜᱩ ᱵᱩᱨᱩ ᱠᱷᱚᱱ ᱚᱱᱟ ᱡᱷᱟᱨᱱᱟ ᱡᱟᱦᱟᱸ ᱞᱤᱸᱜᱤ ᱟᱬᱜᱚᱱᱟ, ᱚᱱᱟ ᱡᱷᱟᱨᱱᱟ ᱜᱮ ᱱᱚᱰᱮ ᱦᱚᱸ ᱞᱤᱸᱜᱤ ᱟᱬᱜᱚᱱ ᱠᱟᱱᱟ᱾ ᱦᱟᱱᱛᱮ ᱨᱮ ᱠᱟᱭᱨᱟ ᱡᱷᱟᱨᱱᱟ ᱢᱟ ᱧᱮᱞ ᱮᱱᱟ᱾ ᱱᱤᱛᱚᱜ ᱫᱚ ᱱᱚᱣᱟ ᱴᱩᱴᱤ ᱡᱷᱟᱨᱱᱟ, ᱠᱟᱭᱨᱟ ᱡᱷᱟᱨᱱᱟ ᱦᱚᱸ ᱞᱩᱜᱩ ᱵᱩᱨᱩ ᱠᱷᱚᱱ ᱜᱮ ᱚᱰᱚᱠ ᱟᱠᱟᱱᱟ᱾ ᱟᱨ ᱱᱚᱣᱟ ᱴᱩᱴᱤ ᱡᱷᱟᱨᱱᱟ, ᱱᱚᱣᱟ ᱦᱚᱸ ᱞᱩᱜᱩ ᱵᱩᱨᱩ ᱠᱷᱚᱱ ᱜᱮ ᱚᱰᱚᱠ ᱟᱠᱟᱱᱟ᱾ ᱱᱚᱰᱮᱱ ᱦᱚᱲ ᱫᱚ ᱱᱚᱣᱟ ᱫᱟᱜ ᱫᱚ ᱮᱠᱫᱚᱢ ᱜᱮ ᱵᱟᱠᱚ ᱚᱵᱷᱟᱵᱚᱜᱼᱟ, 12 ᱢᱟᱥ ᱜᱮ ᱱᱚᱣᱟ ᱡᱷᱟᱨᱱᱟ ᱫᱚ ᱡᱷᱟᱨᱱᱟ᱾ ᱦᱳᱭ, ᱦᱳᱭ, ᱦᱳᱭ᱾ ᱱᱚᱰᱮ ᱱᱟᱦᱟᱜ ᱵᱚᱱ ᱧᱮᱞᱟ, ᱱᱚᱣᱟ ᱵᱷᱤᱰᱤᱭᱳ ᱨᱮᱜᱮ ᱵᱚᱱ ᱧᱮᱞᱟ ᱱᱟᱦᱟᱜ ᱚᱠᱟ ᱞᱮᱠᱟ ᱞᱤᱸᱜᱤ ᱟᱬᱜᱚᱱ ᱠᱟᱱᱟ ᱵᱩᱨᱩ ᱵᱩᱨᱩ ᱛᱮ᱾ ᱚᱱᱟ ᱫᱚ ᱞᱟᱛᱟᱨ ᱥᱮᱫ ᱞᱤᱸᱜᱤ ᱟᱬᱜᱚᱱ ᱠᱟᱱᱟ᱾ ᱚᱱᱟᱛᱮ ᱪᱟᱥᱵᱟᱥ ᱠᱚᱫᱚ ᱱᱚᱰᱮ ᱫᱚ ᱚᱥᱩᱵᱤᱫᱷᱟ ᱫᱚ ᱵᱟᱹᱱᱩᱜ ᱟᱹᱱᱤᱡ᱾ 12 ᱢᱟᱥ ᱜᱮ ᱱᱚᱰᱮ ᱫᱚ ᱫᱟᱜ ᱫᱚ ᱮᱵᱮᱞᱮᱵᱮᱞ ᱛᱟᱦᱮᱱᱟ, 12 ᱢᱟᱥ ᱜᱮ ᱫᱟᱜ ᱫᱚ ᱱᱚᱰᱮ ᱫᱚ᱾ ᱱᱚᱣᱟ ᱫᱚ ᱵᱤᱨ ᱫᱤᱥᱚᱢ ᱠᱟᱱᱟ᱾ ᱟᱵᱚ ᱟᱹᱫᱤᱢ ᱥᱮ ᱟᱵᱚ ᱥᱟᱱᱛᱟᱲ ᱢᱟ ᱵᱤᱨ ᱵᱷᱤᱛᱤᱨ ᱨᱮᱜᱮ ᱛᱟᱦᱮᱱ ᱦᱚᱲ ᱠᱟᱱᱟ ᱵᱚᱱ᱾ ᱵᱤᱨ ᱜᱮᱵᱚᱱ ᱠᱩᱥᱤᱭᱟᱜᱼᱟ ᱵᱟᱝ ᱫᱚ᱾ ᱥᱮ ᱟᱵᱚ ᱪᱮᱫ ᱚᱵᱚᱥᱛᱷᱟ ᱨᱮ ᱥᱮᱫᱟᱭ ᱵᱚᱱ ᱛᱟᱦᱮᱸ ᱠᱟᱱᱟ, ᱚᱱᱟ ᱫᱚ ᱵᱟᱝ ᱞᱟᱹᱭᱚᱜᱚᱜ ᱠᱟᱱᱟ᱾ ᱟᱫᱚ ᱠᱚ ᱞᱟᱹᱭᱟ ᱟᱵᱚ ᱫᱚ ᱞᱟᱜᱟ ᱞᱟᱜᱟ ᱛᱮ ᱵᱤᱨ ᱥᱮᱫ ᱜᱮᱵᱚᱱ, ᱵᱤᱥᱠᱩᱴ ᱵᱤᱱ ᱯᱟᱲᱟᱣ ᱠᱟᱜᱼᱟ? ᱢᱟᱱᱮ ᱞᱟᱜᱟ ᱟᱠᱟᱫ ᱵᱚᱱᱟ ᱠᱚ, ᱵᱚᱲᱦᱮ ᱟᱠᱟᱱᱟ ᱵᱚᱱ ᱵᱤᱨ ᱨᱮ ᱛᱟᱦᱮᱱ ᱞᱟᱹᱜᱤᱫ ᱛᱮ᱾ ᱤᱧ ᱫᱚᱧ ᱚᱱᱠᱟ ᱯᱷᱳᱴᱳᱭᱮᱫ ᱜᱮᱵᱚᱱ ᱢᱟᱜ ᱯᱷᱟᱫᱟᱭᱮᱫᱼᱟ, ᱫᱟᱨᱮ ᱵᱚᱱ ᱢᱟᱜ ᱯᱷᱟᱫᱟᱭᱮᱫᱼᱟ, ᱵᱟᱹᱫᱽ ᱵᱟᱹᱭᱦᱟᱹᱲ ᱵᱚᱱ ᱵᱮᱱᱟᱣᱮᱫᱼᱟ ᱟᱨ ᱵᱚᱱ ᱪᱟᱥᱮᱫᱼᱟ᱾ ᱵᱟᱱᱟᱢ ᱭᱟ ᱵᱟᱭ ᱟᱹᱜᱩ ᱛᱚᱨᱟ ᱞᱮᱫ ᱫᱚ᱾ ᱚᱸᱰᱮ ᱜᱮ ᱛᱟᱦᱮᱱᱟ, ᱤᱧ ᱦᱚᱸ ᱵᱟᱹᱧ ᱥᱟᱵ ᱛᱚᱨᱟ ᱞᱮᱫᱼᱟ᱾ ᱱᱤᱛᱚᱜ ᱦᱚᱸ ᱵᱤᱨ ᱨᱮᱜᱮ ᱢᱮᱱᱟᱜ ᱵᱚᱱᱟ ᱟᱵᱚ᱾ ᱟᱹᱰᱤ ᱟᱭᱢᱟ ᱡᱟᱭᱜᱟ ᱧᱮᱞᱚᱜᱚᱜᱼᱟ ᱡᱮ ᱟᱵᱚ ᱟᱹᱫᱤᱢ ᱫᱚ, ᱟᱵᱚ ᱥᱟᱱᱛᱟᱲ ᱫᱚ ᱵᱤᱨ ᱨᱮᱜᱮ ᱢᱮᱱᱟᱜ ᱵᱚᱱᱟ᱾ ᱱᱚᱜᱼᱚᱭ ᱱᱚᱰᱮ ᱠᱚ ᱥᱮᱴᱮᱨ ᱟᱠᱟᱱᱟ, ᱡᱷᱟᱨᱱᱟ ᱠᱚ ᱧᱮᱞᱮᱜᱼᱟ, ᱚᱠᱟ ᱥᱮᱫ ᱛᱮ ᱫᱟᱜ, ᱱᱚᱜᱼᱚᱭ ᱵᱚᱱ ᱧᱮᱞᱮᱫᱟ, ᱱᱚᱜᱼᱚ ᱱᱚᱝᱠᱟ ᱵᱚᱲᱚᱜ ᱵᱚᱲᱚᱜ ᱞᱤᱸᱜᱤ ᱟᱬᱜᱚᱱ ᱠᱟᱱᱟ ᱟᱹᱰᱤ ᱥᱟᱺᱜᱤᱧ ᱠᱷᱚᱱ, ᱵᱩᱨᱩ ᱪᱮᱛᱟᱱ ᱠᱷᱚᱱ, ᱵᱩᱨᱩ ᱪᱚᱴ ᱠᱷᱚᱱ ᱱᱚᱣᱟ ᱫᱚ ᱞᱤᱸᱜᱤ ᱟᱬᱜᱚᱱ ᱠᱟᱱᱟ᱾ ᱟᱨ ᱛᱤᱱᱟᱹᱜ ᱦᱟᱦᱟᱲᱟ! ᱱᱚᱜᱼᱚ ᱱᱚᱝᱠᱟ ᱜᱮ ᱚᱸᱰᱮᱱ ᱠᱚᱠᱚ ᱞᱟᱹᱭᱮᱜᱼᱟ, ᱱᱚᱣᱟ ᱡᱷᱟᱨᱱᱟ ᱫᱚ ᱱᱚᱝᱠᱟ ᱜᱮ ᱞᱤᱸᱜᱤ ᱟᱬᱜᱚᱱᱟ, 12 ᱢᱟᱥ ᱜᱮ ᱱᱚᱝᱠᱟ ᱜᱮ ᱞᱤᱸᱜᱤᱱᱟ, ᱛᱤᱥ ᱦᱚᱸ ᱵᱟᱝ ᱟᱸᱡᱮᱫᱚᱜᱼᱟ᱾ ᱱᱚᱜᱼᱚ ᱱᱚᱣᱟ ᱞᱟᱛᱟᱨ ᱥᱮᱫ ᱚᱸᱰᱮ ᱠᱷᱚᱱ ᱞᱤᱸᱜᱤ ᱟᱬᱜᱚᱱ ᱠᱟᱱᱟ᱾ ᱟᱵᱚ ᱵᱟᱡᱟᱨ ᱠᱚᱨᱮ ᱫᱟᱜ ᱨᱮᱱᱟᱜ ᱯᱟᱭᱤᱯ ᱵᱚᱱ ᱧᱮᱞ ᱟᱠᱟᱫ, ᱚᱛ ᱵᱷᱤᱛᱨᱤ ᱠᱷᱚᱱ ᱠᱚ ᱚᱰᱚᱠᱟ᱾ ᱱᱚᱣᱟ ᱫᱚ ᱚᱱᱠᱟ ᱜᱮ, ᱢᱟᱱᱮ, ᱵᱩᱨᱩ ᱠᱷᱚᱱ ᱚᱰᱚᱠᱚᱜ ᱠᱟᱱᱟ ᱫᱟᱜ᱾ ᱱᱟᱹᱞᱤ ᱦᱚᱸ ᱵᱟᱝᱟ, ᱪᱮᱫ ᱦᱚᱸ ᱵᱟᱝᱟ, ᱟᱡ ᱛᱮᱜᱮ᱾ ᱦᱟᱦᱟᱲᱟ ᱥᱤᱨᱡᱚᱱ ᱠᱟᱱᱟ ᱱᱚᱣᱟ ᱠᱚᱫᱚ ᱫᱷᱟᱹᱨᱛᱤ ᱨᱮᱱᱟᱜ᱾ ᱚᱱᱟᱛᱮ ᱟᱵᱚ ᱫᱚ ᱫᱷᱤᱨᱤ ᱫᱟᱨᱮ ᱵᱚᱸᱜᱟ ᱵᱩᱨᱩ ᱦᱚᱲ ᱠᱟᱱᱟ ᱵᱚᱱ᱾ ᱚᱱᱟᱛᱮ ᱫᱷᱤᱨᱤ ᱫᱟᱨᱮ ᱡᱟᱦᱟᱸ ᱛᱤᱱ ᱫᱤᱱ ᱛᱟᱦᱮᱱᱟ, ᱱᱚᱣᱟ ᱡᱷᱟᱨᱱᱟ ᱫᱚ ᱛᱟᱦᱮᱱ ᱜᱮᱭᱟ᱾ ᱵᱩᱨᱩ ᱵᱚᱱ ᱢᱟᱜ ᱯᱷᱟᱫᱟ ᱞᱮᱠᱷᱟᱱ ᱤᱱᱟᱹ ᱦᱤᱞᱳᱜ ᱜᱮ ᱡᱷᱟᱨᱱᱟ ᱦᱚᱸ ᱪᱟᱵᱟᱜᱼᱟ, ᱛᱚᱯᱟᱜᱚᱜᱼᱟ᱾ ᱱᱚᱣᱟ ᱫᱚ ᱴᱩᱴᱤ ᱡᱷᱟᱨᱱᱟ ᱟᱹᱛᱩ ᱠᱟᱱᱟ, ᱨᱟᱢᱜᱚᱲ ᱡᱮᱞᱟ ᱨᱮ ᱢᱮᱱᱟᱜᱼᱟ᱾ ᱵᱳᱠᱟᱨᱳ ᱡᱮᱞᱟ, ᱵᱳᱠᱟᱨᱳ ᱡᱮᱞᱟ ᱨᱮ ᱢᱮᱱᱟᱜᱼᱟ ᱴᱩᱴᱤ ᱡᱷᱟᱨᱱᱟ ᱟᱹᱛᱩ᱾ ᱱᱚᱰᱮ ᱫᱚ ᱪᱚᱬᱮ ᱠᱚ ᱟᱹᱰᱤ ᱵᱟᱹᱲᱛᱤ ᱢᱮᱱᱟᱜ ᱠᱚᱣᱟ, ᱯᱟᱹᱣᱨᱤᱭᱟᱹ ᱠᱚ, ᱪᱚᱬᱮ ᱠᱚ, ᱜᱮᱸᱰᱣᱟᱨ ᱠᱚ᱾ ᱱᱚᱜᱼᱚᱭ ᱱᱚᱣᱟ ᱫᱚ ᱥᱟᱱᱛᱟᱲ ᱚᱲᱟᱜ ᱠᱟᱱᱟ ᱡᱚᱛᱚ᱾ ᱱᱚᱜᱼᱚᱭ, ᱟᱨ ᱱᱚᱜᱼᱚᱭ ᱢᱟᱹᱡᱷᱤ ᱛᱷᱟᱱ, ᱱᱚᱜᱼᱚᱭ ᱛᱟᱨᱟ, ᱱᱚᱣᱟ ᱫᱚ ᱢᱟᱹᱡᱷᱤ ᱛᱷᱟᱱ ᱠᱟᱱᱟ᱾ ᱱᱚᱜᱼᱚᱭ ᱱᱚᱣᱟ ᱦᱩᱲᱩ ᱠᱚ ᱟᱹᱰᱤ ᱠᱷᱮᱪᱲᱟ ᱦᱩᱭ ᱟᱠᱟᱱᱟ, ᱧᱮᱞᱮᱫ ᱜᱮᱭᱟ ᱵᱚᱱ, ᱟᱹᱰᱤ ᱱᱟᱯᱟᱭ ᱦᱩᱭ ᱟᱠᱟᱱᱟ᱾ ᱱᱚᱛᱮ ᱫᱚ ᱵᱩᱨᱩ ᱟᱨ ᱵᱩᱨᱩ ᱜᱮ, ᱢᱟᱨᱟᱝ ᱢᱟᱨᱟᱝ ᱵᱩᱨᱩ ᱢᱮᱱᱟᱜᱼᱟ, ᱩᱥᱩᱞ ᱩᱥᱩᱞ ᱵᱩᱨᱩ ᱢᱮᱱᱟᱜᱼᱟ᱾ ᱟᱨ ᱱᱚᱜᱼᱚᱭ ᱨᱚᱦᱚᱭᱟᱜ ᱫᱚ ᱵᱟᱝ ᱠᱟᱱᱟ᱾ ᱱᱚᱝᱠᱟᱛᱮ ᱠᱩᱞᱦᱤ ᱢᱩᱪᱟᱹᱫ ᱠᱟᱱᱟ ᱱᱚᱣᱟ ᱫᱚ, ᱴᱩᱴᱤ ᱡᱷᱟᱨᱱᱟ ᱠᱩᱞᱦᱤ ᱢᱩᱪᱟᱹᱫ ᱥᱮᱫ ᱛᱮ ᱱᱚᱝᱠᱟᱛᱮ ᱛᱟᱲᱟᱢ ᱞᱮᱠᱷᱟᱱ ᱦᱟᱱᱟ ᱵᱳᱠᱟᱨᱳ ᱜᱟᱰᱟ ᱥᱮᱴᱮᱨᱮᱱᱟ᱾ ᱵᱳᱠᱟᱨᱳ ᱜᱟᱰᱟ ᱠᱟᱱᱟ ᱱᱚᱣᱟ ᱫᱚ᱾ ᱠᱚᱭᱞᱟ᱾ ᱠᱚᱭᱞᱟ᱾ ᱱᱚᱰᱮ ᱢᱮᱱᱟᱜᱼᱟ, ᱠᱚᱭᱞᱟ ᱟᱹᱛᱩ ᱦᱤᱡᱩᱜᱼᱟ, ᱦᱟᱞᱟᱝ ᱟᱠᱚ, ᱚᱱᱟ ᱠᱚ ᱚᱣᱟᱨ ᱟᱠᱚ᱾ ᱦᱮᱸ? ᱵᱟᱠᱚ ᱯᱟᱹᱛᱭᱟᱹᱜᱼᱟ᱾ ᱱᱚᱣᱟ ᱟᱞᱟᱜᱽ ᱡᱟᱹᱲᱤ ᱵᱟᱹᱲᱤ ᱞᱟᱜᱟᱣᱮᱢ ᱞᱟᱜᱟᱣ ᱟᱹᱫᱤᱧᱟ ᱥᱮᱫᱟᱭ᱾ ᱦᱮᱸ, ᱮᱱᱦᱚᱸ ᱵᱟᱢ ᱟᱠᱚᱴ ᱫᱟᱲᱮᱭᱟᱜᱼᱟ᱾ ᱱᱚᱣᱟ ᱫᱚ ᱵᱳᱠᱟᱨᱳ ᱜᱟᱰᱟ ᱠᱟᱱᱟ᱾ ᱱᱚᱣᱟ ᱵᱳᱠᱟᱨᱳ ᱜᱟᱰᱟ ᱥᱮ ᱱᱟᱹᱭ ᱦᱚᱸᱠᱚ ᱢᱮᱱᱮᱫ ᱜᱮᱭᱟ᱾ ᱟᱫᱚ ᱱᱚᱣᱟ ᱠᱷᱟᱥᱤᱭᱟᱛ ᱢᱮᱱᱟᱜᱼᱟ ᱱᱚᱣᱟ ᱜᱟᱰᱟ ᱨᱮᱱᱟᱜ᱾ ᱱᱚᱣᱟ ᱜᱟᱰᱟ ᱨᱮ ᱜᱟᱰᱟ ᱥᱮᱫ ᱠᱷᱚᱱ ᱦᱤᱡᱩᱜ ᱠᱟᱱᱟ ᱥᱮ? ᱠᱚᱭᱞᱟ ᱚᱱᱟ ᱫᱟᱜ ᱛᱮ ᱟᱹᱛᱩ ᱦᱤᱡᱩᱜᱼᱟ᱾ ᱜᱟᱰᱟ ᱜᱟᱰᱟ ᱛᱮ ᱠᱚᱭᱞᱟ ᱫᱟᱜ, ᱠᱚᱭᱞᱟ ᱟᱹᱛᱩ ᱦᱤᱡᱩᱜᱼᱟ᱾ ᱱᱚᱣᱟ ᱴᱩᱴᱤ ᱡᱷᱟᱨᱱᱟ ᱟᱹᱛᱩ ᱨᱮᱱ ᱡᱟᱦᱟᱸᱭ, ᱚᱱᱮ ᱵᱚᱱ ᱧᱮᱞ ᱠᱮᱫ ᱫᱚ ᱟᱹᱛᱩ, ᱴᱩᱴᱤ ᱡᱷᱟᱨᱱᱟ ᱟᱹᱛᱩ ᱠᱟᱱᱟ ᱚᱱᱟ᱾ ᱡᱮᱞᱜᱟ ᱵᱩᱨᱩ᱾ ᱴᱩᱴᱤ ᱡᱷᱟᱨᱱᱟ ᱟᱹᱛᱩ ᱨᱮᱱ ᱫᱚ ᱥᱟᱦᱟᱱ ᱠᱚᱫᱚ ᱵᱟᱠᱚ ᱚᱵᱷᱟᱵᱚᱜᱼᱟ᱾ ᱦᱳᱭ᱾ ᱚᱱᱟ ᱠᱚᱭᱞᱟ ᱛᱮᱜᱮ, ᱚᱱᱟ ᱚᱣᱟᱨ ᱟᱠᱚ, ᱫᱟᱜ ᱠᱷᱚᱱ ᱠᱚ ᱚᱣᱟᱨ ᱚᱰᱚᱠᱟ ᱚᱱᱟ ᱠᱚᱭᱞᱟ᱾ ᱟᱨ ᱚᱱᱟ ᱠᱚᱭᱞᱟ ᱛᱮᱜᱮ ᱩᱱᱠᱩ ᱫᱚ ᱫᱟᱠᱟ ᱩᱛᱩ ᱠᱚ ᱤᱥᱤᱱᱟ ᱪᱩᱞᱦᱟᱹ ᱨᱮ᱾ ᱟᱨ ᱚᱱᱟ ᱠᱚᱭᱞᱟ ᱛᱮᱜᱮ ᱤᱴᱟᱹ ᱦᱚᱸᱠᱚ ᱨᱟᱯᱟᱜᱟ᱾ ᱴᱩᱴᱤ ᱡᱷᱟᱨᱱᱟ ᱱᱚᱣᱟ ᱫᱚ᱾ ᱟᱠᱚ ᱛᱮᱜᱮ ᱤᱴᱟᱹ ᱦᱚᱸᱠᱚ ᱵᱮᱱᱟᱣᱟ ᱟᱨ ᱤᱴᱟᱹ ᱠᱚ ᱨᱟᱯᱟᱜᱟ᱾ ᱠᱷᱟᱱ ᱟᱹᱰᱤ ᱥᱩᱵᱤᱫᱷᱟ ᱚᱸᱰᱮ ᱫᱚ ᱢᱤᱫᱴᱟᱝ, ᱱᱚᱰᱮ ᱫᱚ ᱟᱠᱚ ᱢᱟᱱᱮ ᱪᱟᱸᱫᱚ ᱵᱚᱸᱜᱟ ᱞᱮᱠᱟᱜᱮ ᱚᱸᱰᱮ ᱫᱚ ᱚᱯᱮᱞ ᱟᱠᱟᱱᱟ᱾ ᱚᱱᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱟᱹᱛᱩ ᱦᱚᱲ ᱠᱚ ᱢᱮᱱᱟᱜ ᱠᱚᱣᱟ, ᱩᱱᱠᱩ ᱫᱚ ᱟᱹᱰᱤ ᱠᱚ ᱥᱩᱵᱤᱫᱷᱟ ᱟᱠᱟᱱᱟ᱾ ᱚᱱᱟ ᱫᱟᱜ ᱨᱮ ᱚᱱᱮ ᱠᱚᱭᱞᱟ ᱵᱚᱱ ᱧᱮᱞᱮᱜᱼᱟ, ᱠᱟᱹᱴᱤᱡ ᱠᱟᱹᱴᱤᱡ ᱠᱚᱭᱞᱟ ᱫᱷᱤᱨᱤ ᱞᱮᱠᱟᱱᱟᱜ ᱦᱮᱸᱫᱮ ᱦᱮᱸᱫᱮ ᱜᱮ ᱟᱹᱛᱩ ᱟᱬᱜᱚᱱᱟ᱾ ᱚᱱᱟ ᱫᱚ ᱱᱚᱜᱼᱚᱭ ᱵᱚᱱ ᱧᱮᱞᱮᱫ ᱜᱮᱭᱟ, ᱚᱱᱟ ᱫᱚ ᱠᱚᱭᱞᱟ ᱠᱟᱱᱟ᱾ ᱱᱚᱝᱠᱟ ᱜᱮ ᱫᱮᱥ ᱫᱤᱥᱚᱢ ᱱᱤᱭᱩᱡᱽ ᱧᱮᱞ ᱛᱟᱵᱚᱱ ᱯᱮ ᱟᱨ ᱧᱮᱞ ᱦᱚᱪᱚ ᱠᱚᱯᱮ᱾ ᱱᱟᱣᱟ ᱱᱟᱣᱟ ᱠᱷᱚᱵᱚᱨ ᱠᱚ ᱟᱯᱮ ᱠᱚ ᱛᱟᱞᱟᱨᱮ ᱡᱟᱴᱟᱜ ᱡᱟᱨᱣᱟ ᱨᱮᱱᱟᱜ ᱤᱧ ᱨᱤᱠᱟᱹᱭᱟ᱾ ᱥᱟᱱᱟᱢ ᱠᱚ ᱱᱟᱯᱟᱭ ᱨᱮ ᱛᱟᱦᱮᱱ ᱯᱮ ᱟᱨ ᱢᱮᱬᱦᱮᱫ ᱛᱤ ᱢᱮᱬᱦᱮᱫ ᱡᱟᱸᱜᱟ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱫᱩᱞᱟᱹᱲ ᱡᱚᱦᱟᱨ᱾